ᱢᱚᱱᱴᱩ ᱫᱟ? ᱧᱤᱫᱟᱹ 11 ᱴᱟᱲᱟᱝ ᱵᱟᱡᱟᱣ ᱮᱱᱟ, ᱫᱟᱫᱟ ᱛᱚ ᱱᱤᱛ ᱦᱚᱸ ᱵᱟᱭ ᱦᱮᱡ ᱞᱮᱱᱟ᱾ ᱥᱮᱨ ᱴᱷᱤᱠᱮ ᱦᱤᱡᱩᱜᱼᱟ᱾ ᱩᱱᱠᱩ ᱥᱮᱨᱟᱜ ᱪᱮᱛᱟᱱ ᱨᱮ ᱢᱮᱫ ᱠᱚ ᱫᱚᱦᱚ ᱟᱠᱟᱫᱼᱟ᱾ ᱥᱮᱨ ᱛᱚ ᱤᱧ ᱞᱮᱠᱟ ᱢᱚᱪᱟ ᱵᱮᱫ ᱠᱟᱛᱮ ᱠᱩᱢᱵᱽᱲᱩ ᱞᱮᱠᱟ ᱵᱟᱭ ᱦᱮᱡ ᱫᱟᱲᱮᱭᱟᱜᱼᱟ, ᱚᱱᱟᱛᱮ ᱦᱚᱭᱛᱚ ᱵᱤᱞᱚᱢᱚᱜ ᱠᱟᱱᱟᱭ᱾ ᱢᱮᱱᱠᱷᱟᱱ ᱤᱧ ᱫᱩᱧ ᱵᱷᱟᱹᱵᱤᱛᱚᱜ ᱠᱟᱱᱟ ᱮᱴᱟᱜ ᱠᱟᱛᱷᱟ᱾ ᱯᱚᱪᱟᱭ ᱞᱟᱹᱭ ᱠᱮᱭᱟ ᱩᱱᱠᱩᱣᱟᱜ ᱤᱧᱟᱹᱜ ᱰᱮᱨᱟ ᱨᱮᱱᱟᱜ ᱛᱚᱞᱟᱥ ᱠᱚ ᱧᱟᱢ ᱠᱟᱜᱼᱟ᱾ ᱡᱟᱦᱟᱸ ᱛᱤᱥ ᱜᱮᱠᱚ ᱦᱟᱢᱞᱟ ᱫᱟᱲᱮᱭᱟᱜᱼᱟ᱾ ᱚᱱᱟ ᱞᱟᱦᱟᱨᱮ ᱵᱟᱝ ᱯᱤᱴᱟᱹᱣ ᱞᱮᱠᱚ ᱠᱷᱟᱱ᱾ ᱯᱚᱪᱟ ᱦᱤᱡᱩᱜ ᱨᱮᱱᱟᱜ ᱠᱟᱛᱷᱟ ᱛᱟᱦᱮᱸ ᱠᱟᱱᱟ, ᱵᱟᱭ ᱦᱮᱡ ᱞᱮᱱᱟ, ᱪᱮᱫᱟᱜ ᱵᱟᱹᱧ ᱵᱟᱲᱟᱭᱟ᱾ ᱯᱚᱪᱟ ᱫᱚ ᱚᱠᱚᱭ? ᱯᱚᱪᱟ? ᱳ, ᱟᱪᱪᱷᱟ, ᱟᱪᱪᱷᱟ, ᱟᱢ ᱫᱚ ᱵᱟᱹᱧ ᱞᱟᱹᱭ ᱟᱠᱟᱫ ᱢᱮᱭᱟ, ᱥᱮᱨ ᱡᱷᱚᱛᱚᱧ ᱞᱟᱹᱭ ᱠᱟᱣᱫᱮᱭᱟ᱾ ᱜᱩᱨᱩᱫᱮᱵ, ᱦᱤᱡᱩᱜ ᱟᱹᱧ᱾ ᱚᱠᱚᱭ ᱟᱢ ᱫᱚ? ᱤᱧ ᱫᱚ ᱜᱩᱨᱩ ᱯᱚᱪᱟ᱾ ᱳᱦ, ᱜᱩᱨᱩ, ᱛᱮᱦᱮᱧ ᱡᱟ ᱠᱷᱮᱞᱳᱰ ᱮᱢ ᱩᱫᱩᱜ ᱠᱮᱫᱟ ᱵᱟᱝ, ᱥᱟᱞᱟ ᱦᱤᱱᱫᱤ ᱯᱷᱤᱞᱢ ᱯᱷᱮᱞ ᱢᱟᱭᱨᱤ᱾ ᱡᱚᱠᱷᱚᱱ ᱩᱱᱠᱩ ᱜᱚᱱᱰᱟ ᱠᱚᱢ ᱠᱮᱞᱟᱣᱮᱫ ᱠᱚ ᱛᱟᱦᱮᱱᱟ ᱵᱟᱝ ᱜᱩᱨᱩ, ᱤᱧᱟᱹᱜ ᱢᱚᱱᱮ ᱦᱩᱭᱩᱜ ᱠᱟᱱ ᱛᱟᱦᱮᱱᱟ ᱥᱮᱱ ᱠᱟᱛᱮ ᱢᱤᱫ ᱫᱷᱟᱣ ᱤᱧ ᱪᱚᱜ ᱜᱚᱫ ᱟᱢ ᱜᱮ᱾ ᱟᱢ ᱩᱱᱠᱩ ᱛᱟᱞᱟᱨᱮᱢ ᱛᱟᱦᱮᱸ ᱠᱟᱱᱟ ᱵᱟᱝ? ᱦᱮᱸ, ᱦᱮᱸ ᱜᱩᱨᱩ᱾ ᱩᱱᱠᱩ ᱟᱢ ᱠᱚ ᱵᱷᱮᱡᱟ ᱟᱠᱟᱫ ᱢᱮᱭᱟ ᱤᱧᱟᱝ ᱛᱚᱞᱟᱥ? ᱵᱟᱝ, ᱵᱟᱝ ᱜᱩᱨᱩ᱾ ᱥᱟᱞᱟ ᱠᱷᱚᱪᱮ ᱪᱟᱢᱪᱤ! ᱜᱩᱨᱩ, ᱪᱮᱫ ᱮᱢ ᱞᱟᱹᱭᱫᱟ ᱜᱩᱨᱩ? ᱩᱱᱠᱩ ᱥᱩᱠᱨᱤ ᱦᱚᱯᱚᱱᱟᱜ ᱪᱟᱢᱪᱟᱜᱤᱨᱤᱧ ᱪᱟᱞᱟᱜᱼᱟ? ᱠᱷᱚᱪᱚᱲᱜᱤᱨᱤᱧ ᱪᱟᱞᱟᱜᱼᱟ? ᱵᱟᱢ ᱵᱟᱲᱟᱭᱟ ᱜᱩᱨᱩ, ᱩᱱᱠᱩ ᱛᱤᱱ ᱢᱟᱨᱟᱝ ᱠᱚ ᱵᱟᱹᱲᱤᱡ ᱟᱠᱟᱫ ᱛᱤᱧᱟ᱾ ᱤᱧᱤᱡ ᱵᱚᱠᱚᱧ ᱵᱤ ᱠᱚᱞᱮᱡᱽ ᱨᱮᱱ ᱯᱷᱳᱨᱛᱷ ᱤᱭᱟᱨ ᱨᱮᱱ ᱥᱴᱩᱰᱮᱱᱴ ᱮ ᱛᱟᱦᱮᱸ ᱠᱟᱱᱟ᱾ ᱟᱹᱰᱤ ᱵᱷᱟᱜᱮ ᱥᱴᱩᱰᱮᱱᱴ ᱮ ᱛᱟᱦᱮᱸ ᱠᱟᱱᱟ᱾ ᱟᱹᱰᱤ ᱵᱷᱟᱜᱮᱭ ᱥᱮᱨᱮᱧ ᱠᱮ ᱛᱟᱦᱮᱸ, ᱟᱹᱰᱤ ᱵᱷᱟᱜᱮ ᱚᱱᱚᱬᱦᱮᱭ ᱞᱟᱹᱭ ᱠᱮ ᱛᱟᱦᱮᱸ᱾ ᱟᱛᱳ ᱨᱮᱱ ᱥᱟᱱᱟᱢ ᱦᱚᱲ ᱟᱹᱰᱤ ᱠᱚ ᱵᱷᱟᱜᱮᱣᱟᱭ ᱠᱟᱱ ᱛᱟᱦᱮᱸ᱾ ᱟᱞᱮᱭᱟᱜ ᱜᱷᱟᱨᱚᱸᱡᱽ ᱨᱮᱱ ᱢᱮᱫ ᱨᱮᱱ ᱢᱚᱱᱤᱭ ᱛᱟᱦᱮᱸ ᱠᱟᱱᱟ ᱜᱩᱨᱩ᱾ ᱢᱤᱫ ᱫᱤᱱ ᱤᱧᱤᱡ ᱵᱚᱠᱚᱧ ᱵᱟᱥ ᱛᱮ ᱰᱟᱞᱦᱚᱝᱥᱤ ᱥᱠᱚᱭᱟᱨ ᱨᱮ ᱠᱟᱹᱢᱤ ᱥᱮᱱᱚᱜ ᱠᱟᱱ ᱛᱟᱦᱮᱸ᱾ ᱟᱨ ᱚᱱᱟ ᱵᱟᱥ ᱨᱮᱜᱮ ᱩᱱᱠᱤᱱ ᱥᱩᱠᱨᱤ ᱦᱚᱯᱚᱱ ᱨᱟᱡᱩ ᱵᱤᱥᱩ ᱢᱤᱫᱴᱟᱝ ᱛᱤᱨᱞᱟᱹ ᱠᱤᱱ ᱴᱤᱴᱠᱤᱨᱤ ᱠᱟᱱ ᱛᱟᱦᱮᱸ᱾ ᱡᱩᱞᱟᱣ ᱟᱹᱲᱤᱥ ᱪᱟᱵᱟᱭᱮ ᱠᱟᱱ ᱛᱟᱦᱮᱸ᱾ ᱤᱧᱤᱡ ᱵᱚᱠᱚᱧ ᱵᱟᱭ ᱧᱮᱞ ᱥᱟᱦᱟᱣ ᱞᱮᱫ ᱛᱮ ᱡᱟᱸᱜᱮ ᱛᱤᱸᱜᱩ ᱞᱮᱱᱟ᱾ ᱟᱨ ᱩᱱᱠᱤᱱ ᱨᱟᱡᱩ ᱵᱤᱥᱩ ᱤᱧᱤᱡ ᱵᱚᱠᱚᱧ ᱵᱟᱥ ᱠᱷᱚᱱ ᱚᱨ ᱯᱷᱮᱰ ᱠᱟᱛᱮ ᱰᱟᱦᱟᱨ ᱨᱮ ᱜᱤᱰᱤ ᱠᱟᱛᱮ ᱫᱟᱫᱟᱞ ᱠᱤᱱ ᱪᱷᱩᱴᱟᱹᱣ ᱮᱱᱟ᱾ ᱡᱟᱝ ᱡᱮᱞ ᱠᱤᱱ ᱨᱟᱹᱯᱩᱫ ᱪᱟᱵᱟ ᱠᱮᱫ ᱛᱟᱭᱟ ᱜᱩᱨᱩ᱾ ᱛᱟᱨᱯᱚᱨ? ᱚᱱᱟ ᱛᱟᱭᱚᱢ ᱠᱷᱚᱱ ᱜᱮ ᱵᱚᱠᱚᱧ ᱫᱚ ᱵᱚᱦᱚᱜ ᱯᱟᱜᱽᱞᱟ ᱠᱟᱛᱮ ᱜᱮ ᱢᱮᱱᱟᱭᱟ ᱜᱩᱨᱩ᱾ ᱩᱱ ᱠᱷᱚᱱᱟᱜ ᱜᱮ ᱤᱧᱟᱹᱜ ᱠᱚᱲᱟᱢ ᱵᱷᱤᱛᱤᱨ ᱨᱮ ᱨᱟᱹᱜᱤ ᱨᱮᱱᱟᱜ ᱥᱮᱸᱜᱮᱞ ᱫᱟᱹᱣ ᱫᱟᱹᱣ ᱡᱩᱞᱩᱜ ᱠᱟᱱᱟ᱾ ᱮᱠᱮᱱ ᱤᱧ ᱪᱮᱫᱟᱜ, ᱵᱮᱭᱟᱞᱟ ᱚᱧᱪᱚᱞ ᱨᱮᱱ ᱥᱟᱱᱟᱢ ᱢᱟᱹᱱᱢᱤ ᱠᱚ ᱩᱱᱠᱤᱱᱟᱜ ᱱᱟᱦᱟᱪᱟᱨ ᱛᱮᱠᱚ ᱟᱹᱲᱤᱥ ᱪᱟᱵᱟ ᱟᱠᱟᱱᱟ᱾ ᱤᱧ ᱵᱚᱫᱞᱟᱧ ᱦᱟᱛᱟᱣ ᱞᱟᱹᱜᱤᱫ ᱜᱩᱨᱩ᱾ ᱤᱧ ᱫᱚ ᱟᱞᱚᱢ ᱥᱟᱦᱟᱧᱟ ᱜᱩᱨᱩ᱾ ᱤᱧ ᱫᱚ ᱟᱞᱚᱢ ᱥᱟᱦᱟᱧᱟ, ᱟᱞᱚᱢ ᱥᱟᱦᱟᱧᱟ᱾ ᱟᱞᱚᱢ ᱨᱟᱜᱟ ᱯᱟᱴᱷᱟ᱾ ᱛᱮᱦᱮᱧ ᱠᱷᱚᱱᱟᱜ ᱟᱢᱟᱜ ᱫᱩᱠ ᱢᱟᱱᱮ ᱤᱧᱟᱹᱜ ᱫᱩᱠ᱾ ᱢᱮᱱᱠᱷᱟᱱ ᱛᱮᱦᱮᱧ ᱢᱤᱫᱴᱟᱝ ᱠᱟᱛᱷᱟ ᱮᱢ ᱦᱩᱭᱩᱜ ᱛᱟᱢᱟ᱾ ᱪᱮᱫ? ᱤᱧ ᱡᱟᱦᱟᱸᱧ ᱢᱮᱛᱟᱢᱟ, ᱚᱱᱟ ᱠᱟᱛᱷᱟ ᱡᱤᱣᱤ ᱛᱟᱦᱮᱱ ᱛᱮ ᱵᱟᱢ ᱫᱚᱥᱟᱨ ᱞᱩᱛᱩᱨᱟ᱾ ᱤᱧ ᱫᱚ ᱠᱤᱨᱤᱭᱟᱹ ᱦᱟᱛᱟᱣ ᱠᱟᱛᱮᱧ ᱞᱟᱹᱭᱫᱟ, ᱛᱮᱦᱮᱧ ᱠᱷᱚᱱ ᱡᱟᱢ ᱞᱟᱹᱭᱟ ᱜᱩᱨᱩ, ᱚᱱᱟᱜᱤᱧ ᱟᱸᱡᱚᱢᱟ᱾ ᱛᱚᱵᱮ ᱟᱸᱡᱚᱢ ᱢᱮ᱾ ᱢᱚᱱᱴᱩ ᱫᱟ, ᱩᱱᱠᱩᱣᱟᱜ ᱱᱟᱦᱟᱪᱟᱨ ᱨᱮᱭᱟᱜ ᱨᱚᱫ ᱛᱷᱤᱨ ᱛᱮᱜᱮ ᱦᱩᱭᱩᱜᱼᱟ᱾ ᱚᱱᱟ ᱦᱚᱛᱮᱡ ᱛᱮ ᱡᱟ ᱴᱟᱠᱟ ᱠᱟᱹᱣᱰᱤ ᱞᱟᱜᱟᱜᱼᱟ, ᱤᱧᱤᱧ ᱮᱢᱚᱜᱼᱟ᱾ ᱞᱟᱹᱠᱛᱤ ᱦᱩᱭ ᱞᱮᱱᱠᱷᱟᱱ ᱤᱧᱟᱹᱜ ᱚᱲᱟᱜ ᱫᱩᱣᱟᱹᱨ ᱡᱚᱛᱚᱧ ᱟᱹᱠᱷᱨᱤᱧᱟ᱾ ᱢᱮᱱᱠᱷᱟᱱ ᱤᱧ ᱫᱚ ᱩᱱᱠᱩ ᱵᱟᱹᱧ ᱟᱲᱟᱜ ᱠᱚᱣᱟ᱾ ᱩᱱᱠᱩ ᱠᱷᱟᱹᱛᱤᱨ ᱤᱧ ᱡᱟᱶᱟᱭᱤᱧ ᱟᱫ ᱟᱠᱟᱫᱮᱭᱟ᱾ ᱯᱚᱪᱟ ᱫᱟ ᱟᱡ ᱟᱭᱳ, ᱟᱡ ᱵᱟᱵᱟ, ᱵᱚᱠᱚᱛ ᱛᱮᱫ ᱡᱷᱚᱛᱚᱭ ᱟᱫ ᱟᱠᱟᱫ ᱠᱚᱣᱟ᱾ ᱟᱨ ᱛᱤᱱᱟᱹᱜ ᱦᱚᱲ ᱟᱠᱚᱨᱮᱱ ᱡᱩᱨᱤᱯᱟᱹᱨᱤ ᱠᱚ ᱟᱫ ᱟᱠᱟᱫ ᱠᱚᱣᱟ᱾ ᱡᱳᱨ ᱠᱟᱛᱮ ᱵᱷᱳᱴ ᱨᱮ ᱡᱤᱛᱟᱹᱣ, ᱜᱩᱱᱰᱟᱢᱤ ᱡᱷᱚᱛᱚ ᱜᱮ ᱵᱚᱱᱫᱚ ᱦᱩᱭᱩᱜᱼᱟ, ᱢᱚᱱᱴᱩ ᱫᱟ᱾ ᱵᱟᱹᱦᱩ, ᱩᱱᱠᱩᱣᱟᱜ ᱛᱟᱨᱟᱥ ᱨᱮᱱᱟᱜ ᱟᱹᱲᱤ ᱛᱮ ᱞᱟᱹᱲᱦᱟᱹᱭ ᱞᱮᱱᱠᱷᱟᱱ ᱟᱵᱚᱣᱟᱜ ᱵᱩᱫᱽᱫᱷᱤ ᱛᱮ ᱞᱟᱹᱲᱦᱟᱹᱭ ᱦᱩᱭᱩᱜᱼᱟ᱾ ᱟᱵᱚ ᱡᱩᱜᱩᱛᱚᱜ ᱦᱩᱭᱩᱜ ᱛᱟᱵᱚᱱᱟ, ᱢᱤᱫ ᱡᱳᱴ ᱦᱩᱭᱩᱜ ᱛᱟᱵᱚᱱᱟ᱾ ᱤᱧᱟᱹᱜ ᱵᱚᱦᱚᱜ ᱨᱮ ᱢᱤᱫᱴᱟᱝ ᱯᱞᱟᱱ ᱦᱮᱡ ᱟᱠᱟᱱᱟ᱾ ᱪᱮᱫ ᱯᱞᱟᱱ? ᱯᱚᱪᱟ ᱤᱧ ᱩᱱᱠᱩᱣᱟᱜ ᱛᱟᱭᱚᱢ ᱨᱤᱧ ᱞᱟᱜᱟᱣ ᱟᱠᱟᱫᱮᱭᱟ᱾ ᱟᱪᱪᱷᱟ ᱵᱟᱹᱦᱩ, ᱟᱛᱳ ᱠᱷᱚᱱᱟᱜ ᱥᱟᱺᱜᱤᱧ ᱨᱮ ᱟᱢᱟᱜ ᱥᱮ ᱟᱯᱮᱭᱟᱝ ᱡᱟᱦᱟᱱ ᱚᱲᱟᱜ ᱢᱮᱱᱟᱜ ᱛᱟᱯᱮᱭᱟ? ᱟᱞᱮᱭᱟᱜ ᱢᱚᱫᱽᱫᱷᱚᱢ ᱜᱨᱟᱢ ᱨᱮ ᱢᱤᱫᱴᱟᱝ ᱵᱟᱜᱽᱣᱟᱱ ᱚᱲᱟᱜ ᱢᱮᱱᱟᱜᱼᱟ᱾ ᱥᱩᱨ ᱥᱩᱯᱩᱨ ᱚᱠᱟ ᱚᱲᱟᱜ ᱦᱚᱸ ᱵᱟᱹᱱᱩᱜᱼᱟ᱾ ᱚᱱᱟ ᱫᱚ ᱟᱢᱨᱮᱱ ᱥᱮᱨ ᱵᱟᱝᱠᱷᱟᱱ ᱱᱚᱣᱟ ᱚᱲᱟᱜ ᱨᱮᱱᱟᱜ ᱛᱚᱞᱟᱥ ᱫᱚ ᱚᱠᱚᱭ ᱦᱚᱸ ᱵᱟᱠᱚ ᱵᱟᱲᱟᱭᱟ᱾ ᱪᱟᱞᱟᱜᱼᱟ? ᱵᱷᱮᱨᱤ ᱜᱩᱰ ᱵᱟᱹᱦᱩ, ᱵᱷᱮᱨᱤ ᱜᱩᱰ᱾ ᱤᱧᱟᱹᱜ ᱯᱞᱟᱱ ᱣᱟᱭᱤᱡ ᱛᱮ ᱟᱯᱮᱭᱟᱜ ᱚᱱᱟ ᱵᱟᱜᱟᱱ ᱚᱲᱟᱜ ᱫᱚ ᱟᱭᱰᱤᱭᱟᱞ ᱯᱞᱮᱥ᱾ ᱵᱟᱹᱦᱩ, ᱟᱢ ᱜᱟᱹᱰᱤ ᱪᱟᱞᱟᱣ ᱮᱢ ᱵᱟᱲᱟᱭᱟ? ᱵᱟᱲᱟᱭᱟᱹᱧ᱾ ᱟᱹᱰᱤ ᱢᱟᱨᱟᱝ ᱢᱤᱫᱴᱟᱝ ᱨᱤᱥᱠᱤ ᱠᱟᱹᱢᱤ ᱨᱮᱱᱟᱜ ᱫᱟᱭᱤᱛᱛᱚ ᱞᱟᱝ ᱮᱢᱟᱢ ᱠᱟᱱᱟ᱾ ᱠᱟᱹᱦᱩ ᱠᱩᱲᱤ ᱫᱚ ᱡᱮᱱᱚ ᱴᱨᱮᱱ ᱟᱞᱚ ᱠᱚ ᱧᱟᱢ ᱢᱟ᱾ ᱫᱟᱫᱟ, ᱱᱩᱱᱟᱹᱜ ᱵᱤᱱ ᱵᱤᱞᱚᱢᱮᱱ ᱫᱚ? ᱟᱨᱮ, ᱧᱮᱞ ᱵᱤᱱ ᱥᱮ, ᱧᱤᱫᱟᱹ 10 ᱴᱟᱲᱟᱝ ᱦᱟᱹᱵᱤᱡ ᱛᱚ ᱯᱟᱞᱟ ᱠᱟᱛᱮ ᱟᱹᱞᱤᱧᱟᱜ ᱚᱲᱟᱜ ᱥᱮᱫ ᱠᱚ ᱞᱚᱠᱠᱷᱚᱭᱮᱫ ᱛᱟᱦᱮᱱ, ᱩᱰᱩᱠᱚᱜ ᱜᱮ ᱵᱟᱹᱞᱤᱧ ᱧᱟᱢᱮᱫ ᱛᱟᱦᱮᱱ᱾ ᱢᱚᱱᱴᱩ, ᱢᱤᱱᱚᱛᱤ ᱯᱞᱮᱱ ᱨᱮᱱᱟᱜ ᱠᱟᱛᱷᱟ ᱠᱚᱢ ᱢᱮᱛᱟ ᱫᱮᱭᱟ ᱛᱚ? ᱯᱩᱨᱟᱹ ᱫᱚ ᱵᱟᱹᱧ ᱞᱟᱹᱭ ᱠᱟᱣᱫᱮᱭᱟ, ᱛᱚᱵᱮ ᱤᱧᱟᱹᱜ ᱡᱟᱦᱟᱸ ᱞᱟᱹᱠᱛᱤ ᱚᱱᱟ ᱫᱚ ᱦᱩᱭ ᱟᱠᱟᱱᱟ᱾ ᱚ, ᱟᱪᱪᱷᱟ, ᱯᱚᱪᱟ ᱡᱟᱦᱟᱱ ᱠᱷᱚᱵᱚᱨᱮ ᱢᱮᱛᱟᱫ ᱢᱮᱭᱟ? ᱵᱟᱝ, ᱩᱱᱤᱭᱟᱜ ᱛᱚ ᱦᱤᱡᱩᱜ ᱨᱮᱱᱟᱜ ᱠᱟᱛᱷᱟ ᱢᱮᱱᱟᱜᱼᱟ, ᱛᱚᱵᱮ᱾ ᱯᱚᱪᱟᱭ ᱦᱮᱡ ᱟᱠᱟᱱᱟ, ᱤᱧᱤᱧ ᱟᱹᱜᱩᱭᱮ ᱠᱟᱱᱟ᱾ ᱢᱤᱱᱚᱛᱤ, ᱟᱹᱰᱤ ᱩᱛᱟᱹᱨ ᱰᱟᱦᱟᱨ ᱛᱟᱲᱟᱢ ᱠᱟᱛᱮ ᱢᱤᱫᱴᱟᱝ ᱥᱟᱭᱠᱮᱞ ᱨᱤᱠᱥᱟ ᱥᱟᱵ ᱠᱟᱛᱮ ᱱᱚᱰᱮ ᱞᱤᱧ ᱦᱮᱡ ᱫᱷᱟᱨ ᱠᱟᱣᱫᱟ᱾ ᱦᱚᱴᱚᱜ ᱨᱚᱦᱚᱲ ᱟᱠᱟᱱ ᱛᱟᱹᱞᱤᱧᱟ, ᱫᱟᱜ ᱧᱩ ᱦᱚᱪᱚ ᱞᱤᱧ ᱵᱤᱱ ᱥᱮ᱾ ᱦᱮᱸ, ᱦᱮᱸ᱾ ᱛᱟᱦᱮᱸ ᱦᱚᱪᱚᱱ᱾ ᱥᱮᱨ, ᱵᱟᱹᱦᱩ, ᱱᱩᱭ ᱫᱚ ᱯᱚᱪᱟ᱾ ᱞᱟᱹᱭ ᱢᱮ, ᱪᱮᱫ ᱠᱷᱚᱵᱚᱨ? ᱜᱩᱨᱩ, ᱜᱟᱯᱟ ᱨᱟᱡᱽᱵᱟᱹᱥᱤ ᱛᱟᱹᱠᱤᱱᱟᱜ ᱢᱤᱫᱴᱟᱝ ᱠᱷᱚᱵᱚᱨ ᱢᱮᱱᱟᱜᱼᱟ᱾ ᱜᱟᱯᱟ ᱢᱤᱫᱴᱟᱝ ᱦᱳᱴᱮᱞ ᱨᱮ ᱥᱮᱨᱮᱧ ᱟᱸᱡᱚᱢ ᱠᱤᱱ ᱪᱟᱞᱟᱜ ᱠᱟᱱᱟ᱾ ᱚᱠᱟᱨᱮ? ᱱᱚᱜᱼᱚᱭ ᱡᱮ ᱢᱟᱨᱟᱝ ᱰᱟᱦᱟᱨ ᱛᱮ ᱥᱚᱡᱷᱮᱢ ᱪᱟᱞᱟᱜ ᱠᱟᱱᱟ, ᱪᱟᱞᱟᱜ ᱠᱟᱱᱟᱢ, ᱪᱟᱞᱟᱜ ᱠᱟᱱᱟᱢ, ᱪᱟᱞᱟᱜ ᱠᱟᱱᱟᱢ, ᱚᱸᱰᱮ ᱢᱤᱫᱴᱟᱝ ᱨᱮᱞᱣᱮ ᱥᱴᱮᱥᱚᱱ ᱯᱟᱲᱟᱜᱼᱟ᱾ ᱪᱮᱫ ᱡᱮᱱᱚ ᱨᱮᱞᱣᱮ ᱥᱴᱮᱥᱚᱱ ᱨᱮᱱᱟᱜ ᱧᱩᱛᱩᱢ? ᱚᱱᱮ ᱢᱮᱴᱨᱳ ᱨᱮᱞ, ᱚᱱᱮ ᱢᱮᱴᱨᱳ ᱨᱮᱞ ᱥᱴᱮᱥᱚᱱ᱾ ᱚᱱᱟ ᱯᱚᱨ ᱚᱸᱰᱮ ᱠᱷᱚᱱ ᱩᱰᱩᱠ ᱠᱟᱛᱮ ᱥᱚᱡᱷᱮ ᱟᱨᱦᱚᱸᱢ ᱛᱟᱲᱟᱢ ᱠᱟᱫᱟ, ᱛᱟᱲᱟᱢ ᱠᱟᱫᱟᱢ, ᱪᱟᱞᱟᱜ ᱠᱟᱱᱟᱢ, ᱪᱟᱞᱟᱜ ᱠᱟᱱᱟᱢ, ᱪᱟᱞᱟᱜ ᱠᱟᱱᱟᱢ, ᱴᱷᱤᱠ, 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 ᱚᱸᱰᱮ ᱢᱤᱫᱴᱟᱝ ᱢᱟᱨᱟᱝ ᱢᱤᱫᱴᱟᱝ ᱚᱲᱟᱜ ᱪᱷᱟᱴᱠᱟ᱾ ᱦᱮᱸ, ᱦᱮᱸ, ᱪᱮᱫ ᱡᱮᱱᱚ, ᱦᱮᱸ, ᱨᱚᱵᱤᱱᱫᱨᱚ ᱥᱚᱫᱚᱱ᱾ ᱨᱚᱵᱤᱱᱫᱨᱚ ᱥᱚᱫᱚᱱ ᱠᱷᱚᱱ ᱩᱰᱩᱠ ᱠᱟᱛᱮ ᱟᱨᱦᱚᱸᱢ ᱪᱟᱞᱟᱜ ᱠᱟᱱᱟᱢ, ᱪᱟᱞᱟᱜ ᱠᱟᱱᱟᱢ, ᱪᱟᱞᱟᱜ ᱠᱟᱱᱟᱢ, ᱪᱟᱞᱟᱜ ᱠᱟᱱᱟᱢ, ᱪᱟᱞᱟᱜ ᱠᱟᱱᱟᱢ, ᱪᱟᱞᱟᱜ ᱪᱟᱞᱟᱜ ᱛᱮ ᱱᱤᱛ ᱫᱚ ᱛᱤᱸᱜᱩᱱ ᱢᱮ᱾ ᱵᱟᱝ, ᱞᱮᱸᱜᱟ ᱥᱮᱫ ᱫᱚ ᱵᱟᱝ, ᱡᱚᱡᱚᱢ ᱥᱮᱫ᱾ ᱦᱮᱸ, ᱚᱸᱰᱮ ᱢᱤᱫᱴᱟᱝ ᱦᱳᱴᱮᱞ ᱢᱮᱱᱟᱜᱼᱟ᱾ ᱦᱳᱴᱮᱞᱟᱜ ᱧᱩᱛᱩᱢ ᱦᱩᱭᱩᱜ ᱠᱟᱱᱟ ᱢᱮᱱᱴᱟᱞ᱾ ᱢᱮᱱᱴᱟᱞ ᱫᱚ ᱵᱟᱝ, ᱢᱮᱱᱴᱟᱞ ᱫᱚ ᱵᱟᱝ, ᱪᱮᱫ ᱡᱮᱱᱚ ᱤᱧ ᱜᱟᱶᱛᱮ ᱠᱷᱟᱹᱞᱤᱧ ᱦᱤᱲᱤᱧᱟ᱾ ᱠᱚᱱᱴᱤᱱᱮᱱᱴᱟᱞ᱾ ᱵᱟᱝ, ᱵᱟᱝ, ᱚᱸᱰᱮ ᱛᱚ ᱢᱤᱫᱴᱟᱝ ᱜᱮ ᱦᱳᱴᱮᱞ ᱢᱮᱱᱟᱜᱼᱟ, ᱦᱤᱱᱫᱩᱥᱛᱟᱱ ᱦᱳᱴᱮᱞ᱾ ᱦᱮᱸ, ᱦᱮᱸ, ᱦᱤᱱᱫᱩᱥᱛᱟᱱ ᱦᱳᱴᱮᱞ᱾ ᱚᱱᱟ ᱦᱳᱴᱮᱞ ᱨᱮᱜᱮ ᱩᱱᱠᱤᱱ ᱢᱤᱥ ᱞᱟᱭᱞᱟᱭ ᱦᱤᱡᱩᱜ ᱠᱟᱱᱟ ᱵᱳᱢᱵᱮ ᱠᱷᱚᱱ᱾ ᱚᱱᱟ ᱦᱳᱴᱮᱞ ᱨᱮᱜᱮ ᱢᱤᱥ ᱞᱟᱭᱞᱟ ᱜᱟᱯᱟ ᱮᱱᱮᱡᱟᱭ, ᱥᱮᱨᱮᱧᱟᱭ, ᱟᱨ ᱚᱱᱟ ᱥᱟᱶᱛᱮ ᱨᱟᱡᱩ ᱵᱤᱥᱩ ᱦᱚᱸᱠᱤᱱ ᱮᱱᱮᱡᱟ, ᱥᱮᱨᱮᱧᱟ ᱠᱤᱱ᱾ ᱦᱳᱭ! ᱚᱠᱚᱭᱟ ᱟᱢ ᱫᱚ? ᱦᱟᱞᱟᱠ ᱠᱚᱨᱮᱱ ᱦᱤᱨᱞᱟᱹ, ᱨᱮᱸᱜᱮᱡ ᱠᱚᱨᱮᱱ ᱜᱟᱛᱮ, ᱛᱟᱨᱟᱥ ᱨᱮᱱ ᱨᱟᱥ ᱤᱧ ᱫᱚ ᱢᱚᱱᱴᱩ᱾ ᱫᱟᱞ ᱠᱤᱱ ᱢᱮ, ᱟᱨᱦᱚᱸ ᱫᱟᱞ ᱠᱤᱱ ᱢᱮ᱾ ᱱᱩᱠᱤᱱ ᱤᱧᱤᱡ ᱡᱟᱶᱟᱭ ᱠᱤᱱ ᱜᱩᱞᱤ ᱜᱚᱡ ᱟᱠᱟᱫᱮᱭᱟ᱾ ᱤᱧ ᱠᱤᱱ ᱨᱟᱺᱰᱤ ᱟᱠᱟᱫᱤᱧᱟ᱾ ᱫᱟᱞ ᱠᱤᱱ ᱢᱮ᱾ ᱟᱨᱦᱚᱸ ᱫᱟᱞ ᱠᱤᱱ ᱢᱮ᱾ ᱮᱭ, ᱫᱮᱞᱟ, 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 ᱫᱮᱞᱟ᱾ ᱮᱭ, ᱫᱮᱞᱟ᱾ ᱮᱭ, ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱡᱚᱛᱚᱱᱟᱜ ᱧᱮᱞ ᱯᱮ᱾ ᱡᱚᱛᱚᱱᱟᱜ ᱧᱮᱞ ᱯᱮ᱾ ᱟᱨᱮ, ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ ᱪᱮᱫ? ᱧᱤᱫᱟᱹ 3 ᱴᱟᱲᱟᱝ ᱵᱟᱡᱟᱜ ᱠᱟᱱᱟ᱾ ᱨᱟᱡᱩ ᱵᱤᱥᱩ ᱱᱤᱛ ᱦᱚᱸ ᱵᱟᱹᱠᱤᱱ ᱨᱩᱣᱟᱹᱲ ᱟᱠᱟᱱᱟ᱾ ᱩᱱᱠᱤᱱ ᱥᱮᱨᱮᱧ ᱟᱸᱡᱚᱢ ᱠᱤᱱ ᱪᱟᱞᱟᱣ ᱞᱮᱱ ᱛᱟᱦᱮᱸᱫ᱾ ᱟᱨᱮ, ᱩᱱᱠᱤᱱ ᱥᱮᱨᱮᱧ ᱟᱸᱡᱚᱢ ᱠᱤᱱ ᱪᱟᱞᱟᱣ ᱠᱟᱱᱟ ᱛᱚ ᱱᱚᱸᱰᱮ ᱫᱚ ᱪᱮᱫ? ᱚᱠᱚᱭ ᱦᱚᱸ ᱵᱟᱝᱠᱤᱱ ᱧᱟᱢ ᱞᱮᱱᱟ ᱪᱚ ᱦᱮᱸᱫᱟ᱾ ᱢᱚᱱᱮ ᱦᱚᱭ ᱫᱟᱹᱲ ᱠᱟᱫᱟᱭ᱾ ᱵᱷᱤᱛᱨᱤ ᱨᱮᱫᱚ ᱚᱠᱚᱭ ᱦᱚᱸ ᱵᱟᱹᱱᱩᱜ ᱠᱚᱣᱟ᱾ ᱱᱚᱣᱟ ᱫᱚ ᱢᱮᱱᱠᱷᱟᱱ ᱟᱹᱰᱤ ᱵᱟᱲᱟᱵᱟᱲᱤ ᱦᱩᱭᱩᱜ ᱠᱟᱱᱟ ᱚᱯᱷᱤᱥᱟᱨ᱾ ᱧᱤᱫᱟᱹ 3 ᱴᱟᱲᱟᱝ ᱨᱮ ᱦᱮᱡ ᱠᱟᱛᱮ ᱵᱷᱟᱜᱮ ᱦᱚᱲᱟᱜ ᱚᱲᱟᱜ ᱨᱮ ᱵᱚᱞᱚ ᱠᱟᱛᱮ ᱱᱟᱦᱟᱪᱟᱨ ᱫᱟᱯᱮ᱾ This is my duty. Duty? ᱵᱟᱨᱭᱟ ᱫᱟᱜᱤ ᱟᱥᱟᱢᱤ ᱞᱟᱹᱜᱤᱫ ᱟᱯᱮᱭᱟᱜ ᱫᱚᱨᱚᱫ ᱩᱫᱩᱞᱟᱜ ᱠᱟᱱ ᱛᱟᱯᱮᱭᱟ᱾ ᱰᱤᱭᱩᱴᱤ ᱩᱫᱩᱜ ᱫᱟᱭ᱾ ᱱᱤᱝᱠᱟᱹᱱ ᱦᱚᱲ ᱵᱤᱯᱚᱫ ᱨᱮᱠᱚ ᱧᱩᱨ ᱞᱮᱠᱷᱟᱱ ᱟᱯᱮᱭᱟᱜ ᱴᱤᱠᱤ ᱪᱟᱞᱚᱢ ᱜᱮ ᱵᱟᱝ ᱧᱟᱢᱚᱜ᱾ ᱢᱟᱡᱮ ᱜᱚᱢᱠᱮ! ᱛᱷᱤᱨᱚᱜ ᱢᱮ! ᱪᱮᱫ ᱮᱢ ᱪᱤᱠᱟᱹᱭᱮᱫᱟ, ᱦᱮᱸ? ᱟᱢ ᱫᱚ ᱛᱷᱤᱨᱚᱜ ᱢᱮ! ᱛᱟᱦᱚᱞᱮ ᱩᱱᱠᱤᱱ ᱚᱠᱟᱭᱮᱱᱟ ᱠᱤᱱ? ᱚᱞ ᱢᱮ! ᱡᱤᱭᱚᱱ ᱵᱷᱳᱨ ᱡᱟ ᱡᱟᱢ ᱯᱟᱯ ᱟᱠᱟᱫᱟ, ᱱᱤᱡᱮᱨᱟᱜ ᱛᱤ ᱛᱮ ᱚᱞ ᱢᱮ᱾ ᱚᱞ ᱢᱮ! ᱚᱞ ᱫᱟᱹᱧ, ᱚᱞ ᱫᱟᱹᱧ, ᱚᱞ ᱫᱟᱹᱧ, ᱚᱞ ᱫᱟᱹᱧ, ᱚᱞ ᱫᱟᱹᱧ, ᱟᱞᱚᱢ ᱫᱟᱞᱤᱧᱟ, ᱚᱞ ᱫᱟᱹᱧ, ᱚᱞ ᱫᱟᱹᱧ, ᱟᱫᱚ ᱟᱞᱚᱢ ᱫᱟᱞᱤᱧᱟ, ᱚᱞ ᱫᱟᱹᱧ, ᱚᱞ ᱫᱟᱹᱧ, ᱚᱞ ᱫᱟᱹᱧ, ᱚᱞ ᱫᱟᱹᱧ, ᱟᱫᱚ᱾ ᱱᱩᱠᱤᱱ ᱱᱚᱣᱟ ᱚᱧᱪᱚᱞ ᱨᱮᱱ ᱴᱮᱨᱚᱨ ᱨᱟᱡᱩ ᱵᱤᱥᱩ, ᱡᱟᱦᱟᱸᱭ ᱟᱯᱮ ᱵᱟᱝ ᱯᱮ ᱥᱟᱵ ᱫᱟᱲᱮᱭᱟᱠᱤᱱ ᱠᱟᱱ ᱛᱟᱦᱮᱸᱫ, ᱩᱱᱠᱤᱱᱟᱜ ᱟᱹᱰᱤ ᱵᱟᱹᱲᱤᱡ ᱠᱟᱹᱢᱤ ᱨᱮᱱᱟᱜ ᱥᱟᱹᱠᱷᱤ ᱟᱢ ᱜᱮ᱾ ᱟᱢ ᱫᱚ ᱚᱠᱚᱭ? ᱢᱚᱱᱴᱩ᱾ ᱢᱚᱱᱴᱩ? ᱱᱚᱣᱟ ᱨᱮ ᱢᱮᱱᱟᱜᱼᱟ ᱩᱱᱠᱤᱱᱟᱜ ᱱᱤᱡᱮᱨᱟᱜ ᱛᱤ ᱛᱮ ᱚᱞ ᱠᱩᱵᱩᱞ ᱠᱟᱛᱷᱟ, ᱡᱟᱦᱟᱸ ᱨᱮ ᱩᱱᱠᱤᱱ ᱠᱤᱱ ᱠᱩᱵᱩᱞ ᱟᱠᱟᱫᱟ ᱩᱱᱠᱤᱱ ᱚᱠᱚᱭ ᱚᱠᱚᱭ ᱠᱤᱱ ᱠᱷᱩᱱ ᱟᱠᱟᱫ ᱠᱚᱣᱟ᱾ ᱪᱮᱫ ᱥᱚᱨᱵᱚᱱᱟᱥ! ᱥᱚᱨᱵᱚᱱᱟᱥ ᱟᱨ ᱪᱮᱫ ᱮᱢ ᱧᱮᱞ ᱠᱮᱜᱼᱟ? ᱱᱤᱭᱟᱹ ᱨᱮ ᱚᱞ ᱢᱮᱱᱟᱜᱼᱟ ᱚᱠᱟ ᱚᱠᱟ ᱠᱷᱩᱱ ᱞᱟᱹᱜᱤᱫ ᱚᱠᱚᱭ ᱚᱠᱚᱭ ᱴᱷᱮᱱ ᱛᱤᱱᱟᱹᱜ ᱴᱟᱠᱟ ᱠᱤᱱ ᱧᱟᱢ ᱟᱠᱟᱫᱟ, ᱟᱨ ᱟᱢ ᱜᱮ ᱵᱟᱝ ᱛᱤᱱᱟᱹᱜ ᱴᱟᱠᱟᱢ ᱦᱟᱛᱟᱣ ᱟᱠᱟᱫᱟ, ᱟᱨ ᱚᱠᱚᱭ ᱜᱮ ᱵᱟᱝ ᱮᱢ ᱟᱠᱟᱫᱟᱭ, ᱚᱱᱟ ᱨᱮᱱᱟᱜ ᱥᱟᱱᱟᱢ ᱠᱟᱛᱷᱟ᱾ ᱦᱮᱸ? ᱮᱸ ᱫᱚ ᱵᱟᱝ, ᱦᱮᱸ᱾ ᱟᱢ ᱪᱮᱫ ᱮᱢ ᱯᱟᱹᱠᱩᱲᱤᱭᱮᱫᱟ ᱞᱟᱹᱭ ᱢᱮᱥᱮ? ᱤᱧᱟᱹᱜ ᱵᱟᱡᱟᱨ ᱨᱮᱱᱟᱜ ᱦᱤᱥᱟᱹᱵ᱾ ᱟᱢᱟᱜ ᱦᱤᱥᱟᱹᱵᱮᱢ ᱧᱮᱞᱟ? ᱯᱨᱚᱢᱳᱴᱟᱨ ᱨᱚᱛᱚᱱ ᱢᱩᱨᱢᱩ ᱠᱷᱩᱱ ᱦᱩᱭᱩᱜ ᱞᱟᱦᱟ ᱟᱨ ᱛᱟᱭᱚᱢ ᱟᱢ ᱛᱤᱱᱟᱹᱜ ᱴᱟᱠᱟᱢ ᱦᱟᱛᱟᱣ ᱟᱠᱟᱫᱟ? ᱪᱮᱞᱮᱭᱟ, ᱞᱟᱹᱭ ᱢᱮ᱾ ᱨᱚᱛᱚᱱ ᱫᱟ ᱠᱷᱩᱱ ᱦᱩᱭᱩᱜ ᱢᱟᱲᱟᱝ 1 ᱞᱟᱠᱷ ᱴᱟᱠᱟ᱾ ᱠᱷᱩᱱ ᱛᱟᱭᱱᱚᱢ ᱛᱮ ᱨᱟᱡᱤᱵ ᱥᱚᱨᱮᱱ ᱴᱷᱮᱱ ᱠᱷᱚᱱ 25,000 ᱴᱟᱠᱟ᱾ ᱟᱵᱤᱱ ᱡᱷᱚᱛᱚ ᱵᱤᱱ ᱞᱟᱹᱭ ᱠᱟᱫᱟ? ᱠᱷᱟᱹᱞᱤ ᱞᱟᱹᱭ ᱫᱚ ᱵᱟᱝ, ᱚᱞ ᱦᱚᱸᱠᱤᱱ ᱚᱞ ᱟᱠᱟᱫᱟ᱾ ᱞᱚᱠᱟᱯ ᱡᱷᱤᱡ ᱢᱮ᱾ ᱨᱟᱡᱩ ᱵᱤᱥᱩ ᱞᱚᱠᱟᱯ ᱨᱮ? ᱦᱮᱸ, ᱱᱤᱛ ᱫᱚ ᱟᱵᱚ ᱦᱚᱸ ᱞᱚᱠᱟᱯ ᱨᱮ ᱵᱚᱞᱚᱱ ᱦᱩᱭᱩᱜ ᱛᱟᱵᱚᱱᱟ᱾ ᱫᱷᱟᱴ! ᱤᱧ ᱛᱮᱭᱟᱝ ᱢᱚᱱᱛᱨᱤ᱾ ᱫᱷᱮᱛᱨᱤ ᱢᱚᱱᱛᱨᱤ᱾ ᱦᱮᱸ, ᱦᱮᱸ, ᱢᱚᱱᱛᱨᱤ᱾ ᱟᱢ ᱛᱮᱭᱟᱝ ᱢᱚᱱᱴᱩᱣᱟᱜ ᱡᱚᱡᱚᱢ, ᱵᱟᱝ, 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 ᱞᱮᱸᱜᱟ ᱯᱚᱠᱚᱴ ᱨᱮ᱾ ᱞᱮᱸᱜᱟ ᱯᱚᱠᱚᱴ ᱢᱟᱱᱮ? ᱟᱨᱮ, ᱢᱚᱱᱴᱩᱣᱟᱜ ᱜᱩᱴᱷᱟᱹ ᱡᱚᱢ ᱠᱟᱛᱮ ᱨᱟᱡᱩ ᱟᱨ ᱵᱤᱥᱩ ᱱᱤᱡᱮ ᱛᱤ ᱛᱮᱠᱤᱱ ᱚᱞ ᱠᱟᱫᱟ, ᱩᱱᱠᱤᱱ ᱛᱤᱱᱟᱹᱜ ᱠᱤᱱ ᱠᱷᱩᱱ ᱠᱟᱜ ᱠᱚᱣᱟ᱾ ᱞᱟᱹᱭᱟᱢ ᱪᱮᱫ? ᱟᱨᱮ ᱦᱟᱯᱮ, ᱦᱟᱯᱮ, ᱱᱤᱛᱚᱜ ᱦᱚᱸ ᱞᱟᱹᱭ ᱵᱟᱝ ᱪᱟᱵᱟᱣ ᱟᱠᱟᱱ ᱛᱤᱧᱟᱹ᱾ ᱩᱱᱠᱤᱱ ᱱᱤᱭᱟᱹ ᱦᱚᱸᱠᱤᱱ ᱚᱞ ᱠᱟᱫᱟ, ᱠᱷᱩᱱ ᱞᱟᱹᱜᱤᱫ ᱟᱢ ᱩᱱᱠᱤᱱ ᱛᱤᱱᱟᱹᱜ ᱴᱟᱠᱟᱢ ᱮᱢ ᱠᱮᱠᱤᱱᱟ ᱟᱨ ᱤᱧ ᱜᱮ ᱵᱟᱝ ᱛᱤᱱᱟᱹᱜ ᱮᱢ ᱮᱢ ᱠᱤᱧᱟ᱾ ᱨᱟᱡᱩ ᱵᱤᱥᱩ ᱢᱩᱪᱟᱹᱫ ᱨᱮ᱾ ᱳ, ᱜᱩᱴᱷᱟᱹ ᱡᱚᱢ ᱞᱮᱠᱷᱟᱱ ᱡᱚᱛᱚ ᱦᱚᱲ ᱜᱮ ᱢᱚᱪᱟ ᱠᱚ ᱪᱟᱦᱟᱵᱟ᱾ ᱛᱚᱵᱮ ᱱᱤᱛ ᱫᱚ ᱪᱮᱫ ᱪᱤᱠᱟᱹ ᱦᱩᱭᱩᱜᱼᱟ? ᱟᱸᱡᱚᱢ ᱢᱮ, ᱤᱧ ᱨᱟᱡᱩ ᱟᱨ ᱵᱤᱥᱩ ᱠᱳᱨᱴ ᱤᱧ ᱤᱫᱤ ᱠᱤᱱᱟ᱾ ᱟᱨ ᱢᱚᱱᱴᱩᱭ ᱤᱫᱤᱭᱟ ᱩᱱᱠᱤᱱᱟᱜ ᱱᱤᱡᱮ ᱛᱤ ᱛᱮ ᱚᱞ ᱠᱩᱵᱩᱞ ᱥᱟᱠᱟᱢ᱾ ᱟᱸᱡᱚᱢ ᱢᱮ᱾ ᱦᱮᱸ, ᱞᱟᱹᱭ ᱢᱮ᱾ ᱢᱚᱱᱴᱩ ᱡᱟᱦᱟᱸᱛᱮ ᱠᱳᱨᱴ ᱨᱮ ᱵᱟᱭ ᱪᱟᱞᱟᱣ ᱫᱟᱲᱮᱭᱟᱜ ᱢᱟ, ᱚᱱᱟ ᱨᱮᱱᱟᱜ ᱵᱮᱵᱚᱥᱛᱷᱟᱭ ᱢᱮ᱾ ᱳᱨᱮ ᱵᱟᱵᱟ, ᱚᱥᱚᱢᱵᱷᱚᱵ᱾ ᱤᱧ ᱫᱚ ᱱᱤᱛᱚᱜ ᱢᱚᱱᱴᱩᱣᱟᱜ ᱚᱠᱟᱨᱮ ᱢᱤᱱᱟᱹᱧᱟ ᱞᱟᱹᱭ ᱢᱮ ᱛᱚ? ᱦᱮᱸ, ᱫᱤᱥᱟᱹᱣ ᱠᱟᱹᱫᱟᱹᱧ, ᱫᱤᱥᱟᱹᱣ ᱠᱟᱹᱫᱟᱹᱧ, ᱡᱚᱡᱚᱢ ᱯᱚᱠᱚᱴ᱾ ᱯᱷᱟᱞᱛᱩ᱾ ᱟᱨᱠᱤ, ᱦᱮᱸ᱾ ᱨᱟᱡᱩ ᱵᱤᱥᱩ ᱦᱚᱸ ᱞᱚᱠᱟᱨ ᱨᱮ, ᱱᱤᱛ ᱫᱚ ᱪᱮᱫ ᱤᱧ ᱪᱤᱠᱟᱹᱭᱟ? ᱟᱢ ᱫᱚ ᱟᱞᱚᱢ ᱪᱤᱱᱛᱟᱹᱭᱟ ᱛᱤᱧᱟ᱾ ᱤᱧ ᱡᱚᱜᱟ ᱨᱚᱦᱤᱢᱤᱧ ᱠᱷᱚᱵᱚᱨ ᱟᱹᱠᱤᱱ ᱠᱟᱱᱟ᱾ ᱡᱚᱜᱟ ᱨᱚᱦᱤᱢ? ᱱᱩᱠᱤᱱ ᱫᱚ ᱚᱠᱚᱭ? ᱵᱷᱟᱲᱟᱴᱤᱭᱟᱹ ᱠᱷᱩᱱᱤ᱾ ᱴᱟᱠᱟ ᱠᱤᱱ ᱧᱟᱢ ᱞᱮᱠᱷᱟᱱ ᱠᱷᱩᱱ ᱠᱚᱣᱟ᱾ ᱜᱟᱯᱟ ᱢᱚᱱᱴᱩ ᱠᱳᱨᱴ ᱨᱮ ᱪᱟᱞᱟᱜ ᱞᱟᱦᱟ ᱨᱮᱜᱮ ᱠᱤᱱ ᱵᱟᱝ ᱢᱚᱱᱴᱩ ᱫᱟ, ᱠᱳᱨᱴ ᱨᱮ ᱪᱟᱞᱟᱜ ᱛᱮᱞᱟᱝ ᱵᱤᱞᱚᱢᱚᱜᱼᱟ᱾ ᱪᱮᱫ ᱦᱚᱸ ᱵᱟᱝ ᱦᱩᱭᱩᱜᱼᱟ᱾ ᱢᱤᱫ ᱦᱚᱲ ᱢᱟᱭᱟᱢ ᱦᱚᱲᱢᱚ ᱟᱛᱮ ᱨᱟᱥᱛᱟ ᱨᱮ ᱧᱩᱨ ᱢᱮᱱᱟᱭᱟ, ᱩᱱᱤ ᱧᱮᱞ ᱠᱟᱛᱮ ᱪᱟᱞᱟᱜ ᱫᱚ ᱢᱟᱹᱱᱢᱤᱭᱟᱜ ᱩᱪᱤᱛ ᱫᱚ ᱵᱟᱝ᱾ ᱟᱲᱟᱜᱮᱢ, ᱟᱲᱟᱜᱮᱢ᱾ ᱭᱩ ᱱᱤᱭᱟᱹ ᱥᱤᱸᱫᱩᱨ ᱨᱮᱱᱟᱜ ᱠᱚᱴᱚ ᱮᱢ ᱠᱟᱛᱮ ᱞᱟᱹᱭ ᱟᱠᱟᱫᱟᱭ, ᱡᱚᱠᱷᱚᱱ ᱡᱟᱦᱟᱸᱭ ᱵᱤᱯᱚᱫ ᱨᱮᱢ ᱯᱟᱲᱟᱜᱼᱟ, ᱩᱱ ᱡᱚᱠᱷᱮᱡ ᱯᱟᱞᱮ ᱱᱚᱣᱟ ᱠᱚᱴᱚ ᱠᱷᱚᱱᱟᱜ ᱢᱤᱫ ᱪᱤᱢᱴᱤ ᱥᱤᱸᱫᱩᱨ ᱦᱟᱛᱟᱣ ᱠᱟᱛᱮ ᱢᱚᱞᱚᱝ ᱨᱮᱢ ᱴᱤᱠᱟᱹᱜᱚᱜᱼᱟ, ᱛᱟᱦᱞᱮ ᱚᱠᱟ ᱵᱤᱯᱚᱫ ᱦᱚᱸ ᱵᱟᱭ ᱠᱷᱚᱛᱤ ᱫᱟᱲᱮᱭᱟᱛᱟᱢᱟ᱾